ᱥᱟᱹᱜᱩᱱ ᱡᱚᱦᱟᱨ᱾ ᱵᱮᱝᱜᱚᱞ ᱫᱤᱥᱚᱢ ᱦᱮᱡ ᱦᱩᱭ ᱠᱟᱱᱟ ᱟᱫᱽᱨᱟ ᱡᱚᱝᱥᱚᱱ ᱠᱷᱚᱱ 16 ᱠᱤᱞᱳᱢᱤᱴᱟᱨ ᱥᱟᱺᱜᱤᱧ᱾ ᱟᱨ ᱱᱚᱣᱟ ᱟᱹᱛᱩ ᱨᱮᱭᱟᱜ ᱧᱩᱛᱩᱢ ᱫᱚ ᱠᱟᱱᱟ ᱦᱟᱸᱜ ᱢᱤᱨᱜᱤ ᱯᱟᱦᱟᱲᱤ, ᱪᱮᱛᱟᱱ ᱢᱤᱨᱜᱤ ᱯᱟᱦᱟᱲᱤ᱾ ᱟᱫᱚ ᱚᱱᱟ ᱟᱹᱛᱩ ᱨᱮ ᱱᱤᱛᱚᱜ ᱛᱤᱸᱜᱩ ᱟᱠᱟᱱᱤᱧ᱾ ᱟᱨ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱠᱩᱞᱦᱤ ᱠᱟᱱᱟ ᱟᱨ ᱟᱹᱰᱤ ᱡᱤᱞᱤᱧ ᱴᱚᱞᱟ ᱠᱟᱱᱟ᱾ ᱡᱮᱢᱚᱱ ᱞᱟᱛᱟᱨ ᱢᱤᱨᱜᱤ ᱠᱚ ᱢᱮᱛᱟᱜᱼᱟ ᱟᱨ ᱪᱮᱛᱟᱱ ᱢᱤᱨᱜᱤ, ᱱᱚᱣᱟ ᱫᱚ ᱦᱟᱸᱜ ᱪᱮᱛᱟᱱ ᱢᱤᱨᱜᱤ ᱨᱤᱧ ᱛᱤᱸᱜᱩ ᱟᱠᱟᱱᱟ᱾ ᱟᱨ ᱦᱟᱱᱛᱮ ᱠᱷᱚᱡ ᱡᱟᱦᱟᱸ ᱟᱫᱽᱨᱟ ᱠᱷᱚᱡ ᱠᱚ ᱦᱤᱡᱩᱜ ᱠᱟᱱᱟ, ᱠᱮᱢᱨᱟ ᱢᱮᱱ ᱦᱟᱱᱛᱮ ᱩᱫᱩᱜ ᱛᱟᱞᱟᱝ ᱵᱮᱱ᱾ ᱡᱟᱦᱟᱸ ᱵᱚᱱ ᱧᱮᱞ ᱫᱟᱲᱮᱭᱟᱜ ᱠᱟᱱᱟ, ᱚᱲᱟᱜ ᱫᱩᱣᱟᱹᱨ ᱠᱚᱵᱚᱱ ᱧᱮᱞᱮᱜᱼᱟ ᱟᱨ ᱨᱳᱰ ᱠᱚᱦᱚᱸ ᱱᱚᱜᱼᱚᱭ ᱰᱷᱟᱹᱞᱟᱹᱭ ᱠᱟᱱᱟ᱾ ᱟᱨ ᱱᱚᱰᱮ ᱵᱟᱵᱟ ᱞᱮᱠᱟᱱ ᱦᱚᱲ ᱢᱮᱱᱟᱭ ᱛᱟᱵᱚᱱᱟ᱾ ᱟᱫᱚ ᱪᱚᱞᱚ ᱱᱩᱭ ᱵᱚᱱ ᱠᱩᱞᱤᱭᱮᱭᱟ᱾ ᱟᱯᱮ ᱱᱚᱣᱟ ᱢᱤᱨᱜᱤ ᱟᱹᱛᱩ ᱨᱮ ᱪᱤᱞᱤ ᱠᱚ ᱯᱟᱹᱨᱤᱥ ᱢᱮᱱᱟᱜ? ᱟᱵᱚ ᱫᱚ ᱱᱚᱰᱮ ᱦᱮᱱᱟᱜ ᱵᱚᱱᱟ ᱦᱟᱸᱥᱫᱟ, ᱢᱩᱨᱢᱩ, ᱦᱮᱸ, ᱟᱨ ᱴᱩᱰᱩ ᱟᱨ ᱦᱮᱢᱵᱨᱚᱢ᱾ ᱦᱮᱸ, ᱱᱤᱠᱩ ᱜᱮ᱾ ᱱᱤᱠᱩ ᱜᱮ, ᱟᱫᱚ ᱩᱱᱟᱹᱜ ᱠᱚ ᱵᱟᱲᱟᱭᱟ ᱤᱧ ᱢᱟ ᱤᱱᱠᱟᱹ᱾ ᱟᱨ ᱱᱚᱰᱮ ᱫᱚ ᱥᱚᱦᱨᱟᱭ ᱠᱚᱫᱚ ᱦᱩᱭᱩᱜᱼᱟ ᱥᱮ ᱵᱟᱝ? ᱦᱩᱭᱩᱜᱼᱟ, ᱩᱱ ᱡᱚᱠᱷᱟᱡ ᱥᱚᱦᱨᱟᱭ ᱵᱚᱸᱜᱟ ᱡᱚᱠᱷᱚᱱ᱾ ᱥᱚᱦᱨᱟᱭ ᱵᱚᱸᱜᱟ ᱡᱟᱦᱟᱸ ᱠᱩᱱᱟᱹᱢᱤ ᱡᱚᱠᱷᱚᱱ? ᱦᱮᱸ, ᱦᱮᱸ, ᱠᱩᱱᱟᱹᱢᱤ ᱡᱚᱠᱷᱚᱱ ᱨᱮᱜᱮ᱾ ᱟᱨ ᱵᱟᱦᱟ ᱯᱚᱨᱚᱵᱽ ᱠᱚ ᱦᱩᱭᱩᱜᱼᱟ ᱥᱮ? ᱵᱟᱦᱟ ᱯᱚᱨᱚᱵᱽ ᱫᱚ ᱦᱩᱭᱩᱜᱼᱟ, ᱤᱭᱟᱹ ᱨᱮ, ᱦᱮᱸ, ᱵᱟᱹᱭᱥᱟᱹᱠᱷ, ᱪᱟᱹᱛ ᱵᱚᱸᱜᱟ ᱨᱮ᱾ ᱪᱟᱹᱛ ᱵᱚᱸᱜᱟ ᱨᱮ ᱥᱮ ᱵᱟᱦᱟ ᱵᱚᱸᱜᱟ ᱨᱮ? ᱵᱟᱦᱟ ᱵᱚᱸᱜᱟ ᱨᱮᱜᱮ, ᱪᱟᱹᱛ ᱵᱚᱸᱜᱟ, ᱵᱟᱦᱟ ᱵᱚᱸᱜᱟ᱾ ᱦᱮᱸ᱾ ᱛᱚ, ᱟᱢᱟᱜ ᱧᱩᱛᱩᱢ ᱫᱚ ᱪᱮᱫ? ᱤᱧᱟᱹᱜ ᱞᱚᱠᱷᱤᱱᱫᱚ ᱢᱩᱨᱢᱩ᱾ ᱞᱚᱠᱷᱤᱱᱫᱚ ᱢᱩᱨᱢᱩ᱾ ᱡᱟᱦᱟᱸ ᱵᱚᱱ ᱧᱮᱞᱮᱜᱼᱟ ᱱᱚᱣᱟ ᱟᱹᱛᱩ ᱨᱮ, ᱡᱮᱢᱚᱱ ᱱᱚᱣᱟ ᱠᱩᱞᱦᱤ ᱠᱟᱱᱟ ᱟᱨ ᱱᱚᱣᱟ ᱠᱩᱞᱦᱤ ᱥᱟᱭᱤᱰ ᱨᱮᱜᱮ ᱢᱤᱫᱴᱮᱡ ᱵᱟᱸᱫᱤ ᱢᱩᱨᱟᱹᱭ, ᱚᱱᱟ ᱦᱟᱸᱜ ᱵᱚᱱ ᱧᱮᱞᱟ᱾ ᱛᱚᱵᱮ ᱚᱱᱟ ᱵᱟᱸᱫᱤ ᱥᱮ ᱢᱩᱨᱟᱹᱭ ᱡᱟᱦᱟᱸ ᱠᱚ ᱫᱚᱦᱚ ᱟᱠᱟᱫᱼᱟ, ᱟᱹᱠᱷᱤᱨ ᱪᱮᱫ ᱵᱟᱠᱷᱨᱟ ᱠᱚ ᱫᱚᱦᱚ ᱟᱠᱟᱫᱼᱟ, ᱫᱮᱞᱟ ᱵᱚ ᱚᱱᱟ ᱜᱮᱵᱚᱱ ᱧᱮᱞᱮᱜᱼᱟ᱾ ᱟᱨ ᱠᱩᱞᱦᱤ ᱫᱷᱟᱨᱮ ᱨᱮ ᱪᱮᱫᱟᱜ ᱚᱱᱟ ᱦᱩᱲᱩ ᱠᱚ ᱫᱚᱦᱚ ᱟᱠᱟᱫᱼᱟ, ᱢᱟᱲᱟᱝ ᱛᱮ ᱫᱮᱞᱟ ᱵᱚ ᱚᱱᱟ ᱵᱟᱸᱫᱤ ᱥᱮ ᱢᱩᱨᱟᱹᱭ ᱦᱩᱲᱩ ᱵᱚᱱ ᱧᱮᱞ ᱞᱮᱜᱮ᱾ ᱛᱚ ᱫᱮᱞᱟ ᱜᱚᱲᱚ ᱟᱞᱮ ᱢᱮ᱾ ᱜᱚᱲᱚ ᱟᱞᱮ ᱢᱮ᱾ ᱫᱮᱞᱟ᱾ ᱫᱮᱞᱟ ᱱᱤᱛᱚᱜ ᱵᱚᱱ ᱧᱮᱞ ᱠᱟᱜ ᱞᱮᱜᱮ᱾ ᱟᱨ ᱡᱟᱦᱟᱸ ᱱᱚᱣᱟ ᱢᱩᱨᱟᱹᱭ ᱵᱚᱱ ᱧᱮᱞ ᱫᱟᱲᱮᱭᱟᱜ ᱠᱟᱱᱟ ᱥᱮ ᱵᱟᱸᱫᱤ ᱵᱚᱱ ᱧᱮᱞ ᱫᱟᱲᱮᱭᱟᱜ ᱠᱟᱱᱟ, ᱵᱚᱲ ᱛᱮᱠᱚ ᱵᱮᱫᱷᱟᱣ ᱠᱟᱜᱼᱟ᱾ ᱟᱨ ᱱᱚᱣᱟ ᱫᱚ ᱪᱮᱫ ᱠᱟᱱᱟ, ᱚᱱᱟ ᱫᱮᱞᱟ ᱵᱚᱱ ᱵᱟᱲᱟᱭᱟ᱾ ᱡᱟᱦᱟᱸ ᱱᱚᱣᱟ ᱧᱮᱞᱚᱜᱚᱜ ᱠᱟᱱᱟ, ᱱᱚᱣᱟ ᱫᱚ ᱪᱮᱫ ᱠᱟᱱᱟ? ᱚᱱᱟ ᱫᱚ ᱜᱨᱩᱯ ᱠᱷᱚᱡ ᱠᱟᱱᱟ᱾ ᱚᱠᱟ ᱜᱨᱩᱯ ᱠᱷᱚᱡ? ᱚᱱᱟ ᱫᱚ, ᱦᱮᱸ, ᱢᱚᱦᱤᱞᱟ ᱠᱚ ᱮᱱᱛᱮᱫ᱾ ᱢᱚᱦᱤᱞᱟ ᱜᱨᱩᱯ ᱪᱟᱞᱟᱜ ᱠᱟᱱᱟ, ᱢᱚᱦᱤᱞᱟ ᱢᱚᱱᱰᱚᱞ ᱜᱨᱩᱯ᱾ ᱦᱮᱸ, ᱦᱮᱸ, ᱚᱱᱟ᱾ ᱛᱚ ᱱᱚᱰᱮ ᱫᱚ ᱢᱚᱦᱤᱞᱟ ᱢᱚᱱᱰᱚᱞ ᱜᱨᱩᱯ, ᱡᱟᱦᱟᱸ ᱫᱤᱫᱤ ᱛᱟᱠᱚ ᱠᱚ ᱪᱟᱞᱟᱣᱮᱫᱼᱟ, ᱜᱚᱜᱚ ᱛᱟᱠᱚ ᱠᱚ ᱪᱟᱞᱟᱣᱮᱫᱼᱟ, ᱩᱱᱠᱩ ᱠᱚᱣᱟᱜ ᱠᱟᱱᱟ, ᱦᱮᱸ ᱥᱮ? ᱦᱮᱸ, ᱦᱮᱸ᱾ ᱟᱫᱚ ᱱᱚᱣᱟ ᱨᱮ ᱛᱤᱱᱟᱹᱜ ᱜᱟᱱ ᱜᱨᱩᱯ ᱢᱮᱱᱟᱜ ᱠᱚᱣᱟ? ᱱᱚᱣᱟ ᱨᱮ 20 ᱡᱚᱱ ᱦᱮᱱᱟᱜ ᱠᱚᱣᱟ᱾ ᱱᱚᱣᱟ ᱨᱮᱫᱚ ᱪᱮᱫ ᱢᱮᱱᱟᱜᱼᱟ? ᱦᱩᱲᱩ᱾ ᱦᱩᱲᱩ᱾ ᱱᱚᱜᱼᱚᱭ ᱵᱚᱱ ᱵᱟᱲᱟᱭ ᱠᱮᱜᱼᱟ, ᱡᱟᱦᱟᱸ ᱱᱚᱣᱟ ᱵᱟᱸᱫᱤ, ᱡᱟᱦᱟᱸ ᱢᱩᱨᱟᱹᱭ, ᱱᱚᱣᱟ ᱫᱚ ᱱᱟᱦᱟᱜ ᱢᱚᱦᱤᱞᱟ ᱢᱚᱱᱰᱚᱞ ᱜᱨᱩᱯ ᱠᱚ ᱪᱟᱞᱟᱣᱮᱜᱼᱟ ᱟᱨ ᱱᱚᱣᱟ ᱢᱚᱦᱤᱞᱟ ᱢᱚᱱᱰᱚᱞ ᱜᱨᱩᱯ ᱨᱮᱭᱟᱜ ᱠᱟᱱᱟ᱾ ᱟᱫᱚ ᱡᱟᱦᱟᱸ ᱛᱤᱱᱟᱹᱜ ᱜᱮ ᱦᱮᱱᱟᱜ ᱠᱚᱣᱟ ᱫᱤᱫᱤ ᱛᱟᱠᱚ ᱥᱮ ᱜᱚᱜᱚ ᱛᱟᱠᱚ ᱠᱚ, ᱫᱮᱞᱟ ᱩᱱᱠᱩ ᱵᱚᱱ ᱠᱩᱞᱤᱭᱮᱫ ᱠᱚᱣᱟ ᱱᱚᱣᱟ ᱢᱩᱨᱟᱹᱭ ᱵᱟᱠᱷᱨᱟ᱾ ᱱᱚᱣᱟ ᱢᱩᱨᱟᱹᱭ ᱫᱚ ᱪᱮᱫ ᱵᱟᱠᱷᱨᱟ ᱯᱮ ᱫᱚᱦᱚ ᱟᱠᱟᱫᱟ? ᱱᱚᱣᱟ ᱫᱚ ᱢᱟᱱᱮ ᱜᱨᱩᱯ ᱠᱷᱚᱡ ᱞᱮ ᱫᱚᱦᱚ ᱟᱠᱟᱫᱟ᱾ ᱢᱚᱦᱤᱞᱟ ᱜᱨᱩᱯ ᱠᱷᱚᱡ? ᱦᱮᱸ, ᱢᱚᱦᱤᱞᱟ ᱜᱨᱩᱯ ᱢᱟᱱᱮ NGO ᱠᱷᱚᱡ᱾ NGO᱾ ᱦᱮᱸ, ᱛᱚ ᱱᱚᱣᱟ ᱫᱚ ᱟᱫᱚ ᱟᱥᱟᱲ ᱥᱨᱟᱵᱚᱱ ᱠᱤᱝᱵᱟ ᱵᱷᱟᱫᱚᱨ ᱫᱟᱸᱥᱟᱭ ᱥᱮᱫ ᱦᱟᱹᱴᱤᱧ ᱠᱟᱛᱮ ᱞᱮ ᱡᱚᱢᱟ᱾ ᱚ, ᱦᱟᱹᱴᱤᱧ ᱠᱟᱛᱮ᱾ ᱛᱚ ᱱᱚᱣᱟ ᱫᱚ ᱥᱟᱱᱟᱢ ᱠᱚ ᱡᱟᱦᱟᱸ ᱛᱤᱱᱟᱹᱜ ᱜᱨᱩᱯ ᱨᱮ ᱢᱮᱢᱵᱟᱨ ᱢᱮᱱᱟᱜ ᱯᱮᱭᱟ, ᱥᱟᱱᱟᱢ ᱠᱚᱜᱮ ᱱᱚᱰᱮ ᱯᱮ ᱡᱟᱣᱨᱟ ᱟᱠᱟᱱᱟ? ᱦᱮᱸ, ᱦᱮᱸ, ᱱᱚᱰᱮ ᱡᱟᱣᱨᱟ ᱟᱠᱟᱱᱟ᱾ ᱟᱨ ᱡᱮᱢᱚᱱ ᱱᱚᱣᱟ ᱦᱩᱲᱩ ᱡᱟᱦᱟᱸᱭ ᱢᱮᱢᱵᱟᱨᱟᱜ ᱚᱲᱟᱜ ᱨᱮ ᱡᱚᱢᱟᱜ ᱟᱱᱟᱴ ᱦᱩᱭ ᱞᱮᱱᱠᱷᱟᱡ, ᱟᱫᱚ ᱩᱱᱤ ᱯᱮ ᱜᱚᱲᱚᱣᱟᱭᱟ? ᱮᱢᱟᱭᱟ, ᱡᱩᱫᱤ ᱠᱷᱚᱡᱚᱜᱼᱟ, ᱛᱚ ᱠᱷᱟᱡ ᱫᱚᱞᱮ ᱮᱢᱟᱭᱟ᱾ ᱦᱮᱸ᱾ ᱛᱚ ᱟᱯᱮᱭᱟᱜ ᱜᱨᱩᱯ ᱧᱩᱛᱩᱢ ᱫᱚ ᱪᱮᱫ ᱠᱟᱱᱟ? ᱦᱳᱭ, ᱟᱞᱮᱭᱟᱜ ᱜᱨᱩᱯ ᱢᱤᱫᱴᱮᱡ ᱢᱮᱱᱟᱜᱼᱟ ᱢᱤᱨᱜᱤ ᱯᱟᱦᱟᱲᱤ ᱟᱹᱫᱤᱵᱟᱹᱥᱤ ᱢᱟᱨᱥᱟᱞ ᱜᱨᱩᱯ᱾ ᱟᱹᱫᱤᱵᱟᱹᱥᱤ ᱢᱟᱨᱥᱟᱞ ᱜᱨᱩᱯ᱾ ᱟᱨ ᱢᱤᱫᱴᱮᱡ ᱢᱤᱨᱜᱤ ᱯᱟᱦᱟᱲᱤ ᱟᱹᱫᱤᱵᱟᱹᱥᱤ ᱥᱤᱨᱡᱚᱱ ᱜᱨᱩᱯ᱾ ᱛᱚ ᱡᱟᱦᱟᱸ ᱛᱤᱱᱟᱹᱜ ᱜᱮ ᱱᱤᱝᱠᱟ ᱜᱨᱩᱯ ᱢᱮᱱᱟᱜᱼᱟ, ᱢᱚᱦᱤᱞᱟ ᱜᱨᱩᱯ, ᱥᱟᱱᱟᱢ ᱜᱨᱩᱯ ᱨᱮᱜᱮ ᱱᱤᱝᱠᱟ ᱢᱩᱨᱟᱹᱭ ᱯᱮ ᱵᱮᱱᱟᱣ ᱠᱟᱜᱼᱟ? ᱦᱮᱸ, ᱟᱞᱮ ᱱᱚᱣᱟ ᱨᱮᱫᱚ ᱵᱟᱨᱭᱟ ᱦᱮᱱᱟᱜᱼᱟ, ᱟᱨ ᱦᱟᱱᱟ ᱢᱩᱪᱟᱹᱫ ᱥᱮᱫ ᱟᱨ ᱢᱤᱫᱴᱮᱡ ᱢᱮᱱᱟᱜᱼᱟ᱾ ᱛᱚ ᱱᱚᱣᱟ ᱢᱤᱫᱴᱟᱜ ᱜᱨᱩᱯ ᱨᱮᱭᱟᱜ ᱠᱟᱱᱟ ᱥᱮ ᱵᱟᱨᱭᱟ ᱜᱨᱩᱯ ᱢᱮᱥᱟ? ᱵᱟᱨᱭᱟ ᱜᱨᱩᱯ ᱨᱮᱭᱟᱜ᱾ ᱥᱮᱞᱯ ᱦᱮᱞᱯ ᱠᱟᱱᱟ, ᱚᱱᱟ ᱥᱟᱶᱛᱮ ᱡᱟᱦᱟᱸᱭ ᱠᱚᱣᱟᱜ ᱴᱟᱠᱟ ᱯᱩᱭᱥᱟᱹ ᱨᱮ ᱟᱱᱟᱴ ᱦᱩᱭ ᱞᱮᱱᱠᱷᱟᱱ ᱩᱱᱠᱩ ᱦᱚᱸᱯᱮ ᱜᱚᱲᱚ ᱟᱠᱚᱣᱟ? ᱦᱮᱸ, ᱩᱱᱠᱩ ᱦᱚᱸᱞᱮ ᱜᱚᱲᱚ ᱟᱠᱚᱣᱟ᱾ ᱟᱪᱪᱷᱟ, ᱟᱪᱪᱷᱟ᱾ ᱡᱩᱫᱤ ᱠᱚ ᱢᱮᱱᱟ, "ᱟᱞᱮ ᱱᱤᱱᱟᱹᱜ ᱥᱮ ᱱᱤᱱᱟᱹᱜ ᱫᱚᱨᱠᱟᱨ, ᱛᱮᱦᱮᱧ ᱫᱩᱠ ᱨᱤᱧ ᱯᱟᱲᱟᱣ ᱟᱠᱟᱱᱟ", ᱩᱱ ᱥᱚᱢᱚᱭ ᱵᱳᱭ ᱠᱷᱚᱱ ᱛᱩᱞᱟᱹᱣ ᱠᱟᱛᱮ ᱯᱚᱭᱥᱟ ᱞᱮ ᱮᱢᱟᱭᱟ᱾ ᱟᱨ ᱚᱱᱟᱨᱮ ᱡᱟᱦᱟᱸ ᱤᱱᱴᱟᱨᱮᱥᱴ ᱨᱮᱴ ᱪᱮᱫ ᱞᱮᱠᱟ ᱯᱮ ᱮᱢᱟ ᱠᱚᱣᱟ? ᱚᱱᱟ ᱫᱚ ᱟᱞᱮ ᱫᱚ ᱥᱩᱫᱽ ᱫᱚ ᱥᱮᱭᱟᱨ ᱨᱮᱱ ᱫᱚ ᱠᱚᱢ ᱥᱩᱫᱽ ᱛᱮᱜᱮ ᱞᱮ ᱮᱢᱟ ᱠᱚᱣᱟ᱾ ᱟᱨ ᱮᱢᱱᱤ ᱦᱚᱲ, ᱡᱟᱦᱟᱸ ᱮᱴᱟᱜ ᱦᱚᱲ ᱦᱚᱸᱯᱮ ᱮᱢᱟ ᱠᱚᱣᱟ ᱥᱮ? ᱦᱮᱸ, ᱮᱴᱟᱜ ᱦᱚᱲ ᱦᱚᱸ ᱞᱮ ᱮᱢᱟᱭᱟ, ᱱᱩᱠᱩ ᱠᱤᱪᱷᱩ ᱱᱟᱥᱮᱱᱟᱜ ᱵᱟᱹᱲᱛᱤ ᱧᱚᱜ᱾ ᱛᱚ ᱛᱚ ᱥᱟᱱᱟᱢ ᱟᱛᱳ ᱴᱚᱞᱟ ᱨᱮᱜᱮ ᱡᱟᱦᱟᱸ ᱛᱤᱱᱟᱹᱜ ᱜᱮ ᱟᱛᱳ ᱢᱮᱱᱟᱜᱼᱟ, ᱥᱟᱱᱟᱢ ᱟᱛᱳ ᱨᱮᱜᱮ ᱱᱤᱝᱠᱟ ᱢᱚᱦᱤᱞᱟ ᱜᱨᱩᱯ ᱪᱟᱞᱟᱜ ᱠᱟᱱᱟ? ᱛᱚ ᱱᱚᱜᱼᱚᱭ ᱵᱚᱱ ᱵᱟᱲᱟᱭ ᱠᱮᱜᱼᱟ᱾ ᱟᱫᱚ ᱪᱮᱫ ᱧᱩᱛᱩᱢ ᱦᱟᱸᱜ ᱟᱢᱟᱜ ᱫᱚ? ᱤᱧᱟᱹᱜ ᱫᱚ ᱢᱚᱧᱡᱩᱫᱮᱵᱤ ᱦᱟᱸᱥᱫᱟ᱾ ᱢᱚᱧᱡᱩᱫᱮᱵᱤ ᱦᱟᱸᱥᱫᱟ᱾ ᱱᱚᱣᱟ ᱫᱚ ᱪᱮᱫ ᱟᱛᱳ ᱯᱮ ᱢᱮᱛᱟᱜᱼᱟ? ᱢᱤᱨᱜᱤ ᱯᱟᱦᱟᱲᱤ᱾ ᱢᱤᱨᱜᱤ ᱯᱟᱦᱟᱲᱤ᱾ ᱢᱤᱨᱜᱤ? ᱢᱤᱨᱜᱤ ᱯᱟᱦᱟᱲᱤ ᱢᱟᱱᱮ ᱪᱮᱛᱟᱱ ᱢᱤᱨᱜᱤ, ᱪᱟᱹᱨᱯᱟᱲᱟᱜᱼᱟ ᱢᱤᱨᱜᱤ ᱯᱟᱦᱟᱲᱤ᱾ ᱛᱚ ᱱᱚᱣᱟ ᱢᱤᱨᱜᱤ ᱯᱟᱦᱟᱲᱤ ᱨᱮ, ᱱᱚᱣᱟ ᱟᱯᱮ ᱟᱛᱳ ᱨᱮ ᱮᱠᱮᱱ ᱥᱟᱱᱛᱟᱲ ᱢᱮᱱᱟᱜ ᱠᱚᱣᱟ ᱥᱮ ᱫᱤᱠᱩ? ᱦᱮᱸ, ᱱᱚᱸᱰᱮ ᱫᱚ ᱥᱟᱱᱛᱟᱲ ᱢᱮᱱᱟᱜ ᱞᱮᱭᱟ ᱮᱠᱮᱱ᱾ ᱥᱟᱱᱛᱟᱲ ᱨᱮᱫᱚ ᱪᱤᱞᱤ ᱯᱟᱹᱨᱤᱥ ᱠᱚ? ᱟᱞᱮ? ᱡᱚᱛᱚ ᱜᱮ ᱢᱮᱥᱟ ᱦᱮᱱᱟᱜ ᱞᱮᱭᱟ, ᱢᱮᱱᱟᱜ ᱞᱮᱭᱟ ᱴᱩᱰᱩ, ᱢᱩᱨᱢᱩ, ᱦᱟᱸᱥᱫᱟ, ᱦᱮᱢᱵᱨᱚᱢ, ᱪᱟᱹᱨᱴᱤ ᱜᱮ ᱦᱮᱱᱟᱜ ᱞᱮᱭᱟ᱾ ᱡᱟᱦᱟᱸ ᱱᱚᱜᱼᱚᱭ ᱵᱚᱱ ᱧᱮᱞ ᱠᱮᱜᱼᱟ, ᱱᱚᱣᱟ ᱵᱮᱝᱜᱚᱞ ᱫᱤᱥᱚᱢ ᱨᱮ ᱟᱨ ᱵᱮᱝᱜᱚᱞ ᱫᱤᱥᱚᱢ ᱨᱮᱭᱟᱜ ᱱᱚᱜᱼᱚ ᱱᱚᱝᱠᱟ ᱢᱚᱦᱤᱞᱟ ᱢᱚᱱᱰᱚᱞ ᱜᱨᱩᱯ ᱦᱚᱛᱮ ᱛᱮᱠᱚ ᱪᱟᱞᱟᱣᱮᱜᱼᱟ᱾ NGO ᱨᱮᱭᱟᱜ ᱱᱚᱣᱟ ᱫᱚ ᱢᱟᱨᱜᱚᱫᱚᱨᱥᱚᱱ ᱠᱟᱱᱟ, ᱡᱟᱦᱟᱸ ᱩᱱᱠᱩᱣᱟᱜ ᱞᱮᱠᱟᱛᱮ ᱡᱟᱦᱟᱸ ᱜᱮ ᱡᱟᱦᱟᱸᱭᱟᱜ ᱟᱱᱟᱴ ᱦᱩᱭ ᱞᱮᱱᱠᱷᱟᱱ ᱩᱱᱠᱩ ᱠᱚ ᱜᱚᱲᱚ ᱟᱠᱚᱣᱟ, ᱡᱚᱢ ᱧᱩ ᱨᱮᱦᱚᱸ ᱟᱨ ᱴᱟᱠᱟ ᱯᱩᱭᱥᱟᱹ ᱠᱚᱨᱮ ᱦᱚᱸ ᱟᱨ ᱴᱷᱤᱠ ᱛᱮᱦᱚᱸ᱾ ᱯᱟᱲᱟᱣ ᱠᱟᱱᱟ, ᱚᱠᱚᱭᱴᱟᱜ ᱡᱩᱫᱤ ᱢᱮᱱᱟ, "ᱤᱧ ᱱᱤᱱᱟᱹᱜ ᱜᱟᱱ ᱥᱟᱦᱟᱡᱽᱡᱚᱧ ᱯᱮ", ᱛᱟᱨ ᱡᱚᱱᱱᱚ ᱮᱢᱟ ᱫᱮ ᱜᱮᱭᱟᱞᱮ ᱛᱩᱞᱟᱹᱣ ᱠᱟᱛᱮ᱾ ᱢᱟ ᱮᱱᱠᱷᱟᱱ ᱱᱚᱜᱼᱚᱭ ᱵᱮᱝᱜᱚᱞ ᱫᱤᱥᱚᱢ ᱨᱮ ᱦᱮᱡ ᱠᱟᱛᱮ ᱱᱚᱣᱟ ᱠᱚ ᱩᱫᱩᱜ ᱥᱚᱫᱚᱨ ᱦᱩᱭᱩᱜ ᱠᱟᱱᱟ᱾ ᱟᱹᱨᱥᱤ ᱟᱦᱞᱟ ᱤᱭᱩᱴᱩᱵᱽ ᱪᱮᱱᱮᱞ ᱡᱟᱦᱟᱸᱭ ᱠᱚᱯᱮ ᱧᱮᱞᱮᱜᱼᱟ, ᱡᱟᱦᱟᱸᱭ ᱠᱚ ᱱᱤᱛ ᱦᱟᱹᱵᱤᱡ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱟ ᱵᱚᱱ ᱯᱮ᱾ ᱟᱨ ᱱᱚᱣᱟ ᱨᱤᱯᱳᱨᱴᱤᱝ ᱞᱟᱹᱜᱤᱫ ᱛᱮ, ᱫᱤᱥᱚᱢ ᱨᱮᱭᱟᱜ ᱠᱷᱚᱵᱚᱨ ᱧᱮᱞ ᱞᱟᱹᱜᱤᱫ ᱛᱮ ᱚᱱᱠᱟ ᱜᱮ ᱱᱟᱣᱟ ᱱᱟᱣᱟ ᱠᱟᱛᱷᱟ ᱥᱮ ᱱᱟᱣᱟ ᱱᱟᱣᱟ ᱵᱷᱤᱰᱤᱭᱳ ᱠᱚ ᱵᱚᱱ ᱧᱟᱢ ᱢᱟ᱾ ᱚᱱᱟ ᱠᱷᱟᱹᱛᱤᱨ ᱥᱟᱱᱟᱢ ᱠᱚ ᱪᱮᱱᱮᱞ ᱡᱟᱦᱟᱸᱭ ᱵᱟᱝᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱠᱟᱛᱟ ᱵᱚᱱ ᱯᱮ᱾ ᱥᱟᱱᱟᱢ ᱠᱚ ᱡᱚᱦᱟᱨ᱾